ᱦᱟᱭ, ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ, ᱦᱚᱞᱟ ᱱᱟᱦᱟᱜ ᱡᱟᱦᱟᱸ ᱢᱤᱫᱴᱟᱝ ᱵᱷᱤᱰᱤᱭᱳ ᱵᱚᱱ ᱟᱯᱞᱳᱰ ᱞᱮᱜᱼᱟ, ᱚᱱᱟ ᱫᱚ ᱱᱟᱦᱟᱜ ᱤᱭᱩᱴᱩᱵᱽ ᱯᱟᱦᱴᱟ ᱥᱮᱱ ᱠᱷᱚᱱᱟᱜ ᱜᱮ ᱨᱤᱢᱩᱵᱷ ᱞᱮᱱᱟ᱾ ᱠᱟᱨᱚᱱ ᱫᱚ ᱦᱩᱭᱩᱜ ᱠᱟᱱᱟ, ᱮᱰᱤᱴ ᱵᱟᱵᱚᱱ ᱜᱟᱱ ᱞᱮᱜᱼᱟ, ᱢᱤᱫᱴᱷᱮᱱ ᱦᱩᱱᱟᱹᱝ ᱵᱞᱟᱨ ᱦᱩᱭ ᱠᱚᱜᱼᱟ᱾ ᱟᱫᱚ ᱤᱭᱩᱴᱩᱵᱽ ᱜᱮ ᱱᱟᱦᱟᱜ ᱠᱚ ᱢᱮᱥᱮᱡᱽ ᱟᱹᱫᱤᱧᱟ ᱡᱮ ᱱᱚᱜᱼᱚ ᱱᱟ ᱡᱟᱭᱜᱟ ᱨᱮ ᱱᱚᱣᱟ ᱦᱩᱱᱟᱹᱝ ᱮᱢ ᱵᱞᱟᱨ ᱠᱮᱭᱟ, ᱟᱨ ᱵᱟᱠᱷᱟᱱ ᱫᱚ ᱱᱚᱣᱟᱢ ᱥᱟᱦᱟ ᱜᱤᱰᱤ ᱠᱟᱜ ᱠᱮᱭᱟ, ᱱᱚᱣᱟ ᱫᱚ ᱞᱟᱜᱟᱣ ᱵᱟᱭ ᱜᱟᱱᱚᱜᱼᱟ᱾ ᱡᱟᱦᱟᱸ ᱠᱤ ᱢᱤᱫᱴᱟᱝ ᱰᱟᱭᱞᱚᱜ ᱠᱟᱱ ᱛᱟᱦᱮᱸᱫ, ᱱᱟᱢᱵᱟᱨ ᱞᱚᱵᱚ, ᱱᱟᱢᱵᱟᱨ ᱱᱟᱦᱟᱜ ᱡᱟᱦᱟᱸ ᱢᱤᱫᱴᱟᱝ ᱰᱟᱭᱞᱚᱜ ᱠᱟᱱ ᱛᱟᱦᱮᱸᱫ ᱟᱨ ᱴᱨᱩ ᱠᱚᱞᱟᱨ ᱨᱮ ᱚᱞ ᱨᱟᱠᱟᱵ ᱠᱟᱱᱟ ᱞᱚᱵᱚ ᱦᱟᱸᱥᱫᱟ, ᱚᱱᱟ ᱰᱟᱭᱮᱞ ᱡᱤᱱᱤᱥ ᱛᱮᱫ ᱜᱮ ᱱᱟᱦᱟᱜ ᱫᱮᱠᱷᱟᱣ ᱵᱟᱭ ᱜᱟᱱ ᱠᱚᱜᱼᱟ᱾ ᱟᱫᱚ ᱚᱱᱟ ᱫᱚ ᱱᱟᱦᱟᱜ ᱫᱚᱦᱲᱟ ᱮᱰᱤᱴ ᱠᱟᱛᱮ ᱱᱟᱦᱟᱜ ᱫᱚᱦᱲᱟ ᱱᱟᱦᱟᱜ ᱚᱱᱟ ᱵᱚᱱ ᱟᱯᱞᱳᱰ ᱟᱠᱟᱫᱼᱟ, ᱧᱮᱞᱮᱫ ᱜᱮᱭᱟ ᱯᱮ᱾ ᱨᱟᱹᱜᱤ ᱨᱟᱹᱜᱤ ᱫᱷᱟᱨᱟ ᱜᱮᱵᱚᱱ ᱨᱚᱲ ᱞᱮᱜᱼᱟ ᱦᱚᱞᱟᱱᱟᱜ ᱵᱷᱤᱰᱤᱭᱳ ᱨᱮᱫᱚ᱾ ᱮᱠᱪᱩᱭᱮᱞᱤ ᱨᱟᱹᱜᱤ ᱠᱟᱛᱷᱟ ᱜᱮ, ᱡᱮᱦᱮᱛᱩ ᱥᱚᱢᱟᱡᱽ ᱨᱮ ᱢᱤᱫᱴᱟᱝ ᱥᱳᱥᱟᱞ ᱢᱤᱰᱤᱭᱟ ᱨᱮ ᱱᱟᱯᱟᱭ ᱵᱚᱱ ᱵᱷᱟᱹᱵᱤ ᱞᱮᱫᱮᱭᱟ, ᱩᱱᱤ ᱡᱩᱫᱤ ᱱᱚᱝᱠᱟ ᱵᱟᱹᱲᱤᱡ ᱮ ᱠᱟᱹᱢᱤᱭᱟ, ᱛᱚ ᱱᱚᱣᱟ ᱫᱚ ᱱᱟᱦᱟᱜ ᱡᱚᱛᱚ ᱜᱮᱵᱚᱱ ᱨᱟᱹᱜᱤᱜᱼᱟ, ᱦᱮᱸ ᱪᱮ? ᱢᱟᱱᱮ ᱦᱚᱲ ᱮᱲᱮ ᱠᱟᱛᱮ ᱛᱟᱦᱮᱸ ᱞᱮᱱᱟᱭ, ᱦᱚᱲ ᱯᱩᱨᱟᱹ ᱮᱲᱮ ᱠᱟᱛᱮ ᱫᱚᱦᱚ ᱞᱮᱫ ᱠᱚᱣᱟᱭ, ᱫᱚᱜᱽᱞᱟ ᱠᱟᱛᱮ ᱫᱚᱦᱚ ᱞᱮᱫ ᱠᱚᱣᱟᱭ᱾ ᱚᱱᱟ ᱠᱷᱟᱹᱛᱤᱨ ᱡᱟᱹᱥᱛᱤ ᱫᱚ ᱱᱟᱦᱟᱜ ᱟᱹᱲᱤᱥ ᱵᱩᱡᱷᱟᱹᱜ ᱠᱟᱱᱟ, ᱦᱮᱸ ᱪᱮ? ᱵᱟᱹᱲᱛᱤ ᱫᱚ ᱱᱟᱦᱟᱜ ᱪᱮᱫ ᱦᱚᱸ ᱵᱟᱝᱟ᱾ ᱟᱨ ᱢᱟᱱᱮ ᱵᱟᱨᱭᱟ ᱵᱟᱨᱭᱟ ᱵᱟᱹᱦᱩ ᱛᱟᱭ ᱟᱨ ᱫᱤᱥᱚᱢ ᱦᱚᱲ ᱥᱟᱢᱟᱝ ᱨᱮ ᱵᱟᱭ ᱥᱚᱫᱚᱨ ᱟᱠᱟᱫ ᱠᱤᱱᱟ ᱟᱨ ᱵᱟᱭ ᱞᱟᱹᱭ ᱟᱠᱟᱫᱼᱟ᱾ ᱢᱟᱱᱮ ᱵᱟᱭ ᱞᱟᱹᱭ ᱟᱠᱟᱫ, ᱴᱷᱤᱠ ᱜᱮᱭᱟ, ᱚᱱᱟ ᱫᱚ ᱟᱹᱲᱤᱥ ᱵᱟᱭ ᱵᱩᱡᱷᱟᱹᱣ ᱠᱚᱜᱼᱟ᱾ ᱛᱚ ᱩᱱᱠᱤᱱᱟᱜ ᱦᱩᱱᱟᱹᱝ ᱮ ᱵᱩᱡᱷᱟᱹᱣ ᱠᱮ, ᱢᱟᱱᱮ ᱟᱢ ᱢᱤᱫᱴᱟᱝ ᱠᱩᱲᱤᱢ ᱵᱟᱯᱞᱟ ᱠᱮᱫᱮ ᱛᱮᱢ ᱜᱤᱫᱽᱨᱟᱹ ᱦᱚᱪᱚ ᱠᱮᱫᱮᱭᱟ, ᱠᱚᱲᱟ ᱦᱟᱜ ᱠᱟᱹᱢᱤ ᱠᱟᱱᱟ, ᱢᱤᱫᱴᱟᱝ ᱠᱩᱲᱤᱭᱟᱜ ᱫᱚ ᱡᱷᱚᱛᱚᱣᱟᱜ ᱫᱟᱭᱤᱛᱛᱚ ᱯᱩᱨᱟᱹᱣ ᱦᱩᱭᱩᱜᱼᱟ, ᱩᱱᱤᱭᱟᱜ ᱡᱚᱢ ᱧᱩ, ᱦᱚᱨᱚᱜ ᱵᱟᱸᱫᱮ, ᱚᱱᱟ ᱥᱟᱶᱛᱮ ᱜᱤᱫᱽᱨᱟᱹ ᱱᱟᱦᱟᱜ ᱡᱟᱦᱟᱸᱭ ᱡᱚᱱᱢᱚ ᱦᱚᱪᱚ ᱟᱠᱟᱫᱮ ᱫᱚ, ᱩᱱᱤᱭᱟᱜ ᱜᱤᱫᱽᱨᱟᱹ ᱦᱟᱜ ᱦᱚᱸ ᱡᱚᱢ ᱧᱩ, ᱦᱚᱨᱚᱜ ᱵᱟᱸᱫᱮ ᱡᱷᱚᱛᱚᱣᱟᱜ ᱵᱩᱡᱷᱟᱹᱣ ᱫᱚᱨᱠᱟᱨ᱾ ᱚᱱᱟ ᱠᱚᱢᱟ ᱪᱮᱫ ᱦᱚᱸ ᱵᱟᱢ ᱵᱩᱡᱷᱟᱹᱣ ᱟᱠᱟᱫ ᱜᱮᱭᱟ, ᱛᱚ ᱟᱞᱮ ᱥᱟᱢᱟᱝ ᱨᱮᱦᱚᱸ ᱵᱟᱢ ᱥᱚᱫᱚᱨ ᱟᱠᱟᱫ ᱠᱚᱜᱮᱭᱟ᱾ ᱚᱱᱟ ᱠᱷᱟᱹᱛᱤᱨ ᱱᱟᱦᱟᱜ ᱡᱟᱹᱥᱛᱤ ᱟᱹᱲᱤᱥ ᱫᱚ ᱵᱩᱡᱷᱟᱹᱜ ᱠᱟᱱᱟ᱾ ᱛᱚ ᱤᱧ ᱫᱚ ᱛᱟᱵᱚᱱ ᱡᱟᱹᱥᱛᱤ ᱦᱚᱲ ᱞᱮᱠᱟ ᱱᱟᱦᱟᱜ ᱵᱷᱤᱰᱤᱭᱳ ᱵᱟᱹᱧ ᱵᱮᱱᱟᱣ ᱫᱟᱲᱮᱭᱟᱜᱼᱟ, ᱟᱨ ᱥᱮ ᱪᱟᱞᱟᱣ ᱠᱟᱛᱮ ᱦᱚᱸ ᱵᱟᱹᱧ ᱵᱮᱱᱟᱣ ᱫᱟᱲᱮᱭᱟᱜᱼᱟ᱾ ᱪᱮᱫᱟᱜ? ᱟᱵᱚ ᱫᱚ ᱮᱴᱟᱜ ᱞᱟᱭᱤᱱ ᱠᱟᱹᱢᱤ ᱦᱚᱲ ᱠᱟᱱᱟ ᱵᱚᱱ᱾ ᱮᱴᱟᱜ ᱞᱟᱭᱤᱱ ᱠᱟᱹᱢᱤ ᱦᱚᱲ ᱠᱟᱛᱮ ᱨᱮᱦᱚᱸ, ᱢᱟᱱᱮ ᱡᱟᱦᱟᱸ ᱡᱤᱱᱤᱥ ᱥᱚᱢᱟᱡᱽ ᱨᱮ ᱠᱷᱟᱨᱟᱯ ᱵᱩᱡᱷᱟᱹᱜᱼᱟ, ᱚᱱᱟ ᱫᱚᱵᱚᱱ ᱠᱟᱹᱴᱤᱡ ᱵᱚᱱ ᱨᱚᱲ ᱧᱚᱜ ᱜᱮᱭᱟ᱾ ᱛᱚ ᱢᱟᱱᱮ ᱱᱚᱝᱠᱟ ᱵᱚᱱ ᱨᱚᱲᱟ ᱡᱮᱢᱚᱱ ᱡᱷᱚᱛᱚ ᱦᱚᱲ ᱠᱚ ᱠᱩᱥᱤᱭᱟᱜ ᱢᱟ, ᱚᱱᱟ ᱠᱷᱟᱹᱛᱤᱨ ᱱᱟᱦᱟᱜ ᱵᱚᱱ ᱨᱚᱲ ᱧᱚᱜ ᱜᱮᱭᱟ᱾ ᱟᱨ ᱱᱚᱣᱟ ᱛᱟᱞᱟ ᱨᱮᱦᱚᱸ ᱚᱠᱚᱭ ᱠᱚᱪᱚ ᱵᱟᱠᱚ ᱠᱩᱥᱤᱭᱟᱜ ᱠᱟᱱᱟ ᱤᱧᱟᱹᱜ ᱨᱚᱲ, ᱵᱟᱵᱟ᱾ ᱴᱷᱤᱠ ᱜᱮᱭᱟ ᱛᱟᱵᱚᱱ, ᱟᱨ ᱵᱟᱯᱮ ᱠᱩᱥᱤᱭᱟᱜ ᱨᱮᱦᱚᱸ ᱴᱷᱤᱠ ᱜᱮᱭᱟ᱾ ᱡᱷᱚᱛᱚ ᱜᱮ ᱡᱩᱫᱤ ᱵᱟᱯᱮ ᱠᱩᱥᱤᱭᱟᱜ ᱛᱟᱦᱮᱱᱟ, ᱚᱱᱠᱟ ᱞᱟᱹᱭ ᱯᱮ, ᱤᱱᱟᱹᱠᱷᱟᱱ ᱵᱷᱤᱰᱤᱭᱳ ᱜᱮ ᱵᱟᱹᱧ ᱵᱮᱱᱟᱣᱟ᱾ ᱥᱚᱢᱟᱡᱽ ᱨᱮ ᱡᱟᱦᱟᱸᱭᱮᱱ ᱜᱮ, ᱪᱤᱠᱟᱹᱭᱮᱱ ᱜᱮ, ᱤᱧ ᱫᱚ ᱤᱧᱟᱹᱜ ᱠᱟᱹᱢᱤᱧ ᱠᱟᱹᱢᱤ ᱡᱚᱝᱟ, ᱵᱟᱥ ᱡᱟᱦᱟᱸ ᱜᱮ ᱞᱟᱡ ᱯᱮᱨᱮᱡ ᱮᱱ ᱠᱷᱟᱱ ᱜᱮ ᱦᱩᱭᱱᱟ᱾ ᱥᱳᱥᱟᱞ ᱢᱤᱰᱤᱭᱟ ᱨᱮ ᱢᱮᱱᱟᱜ ᱞᱮᱭᱟ, ᱥᱳᱥᱟᱞ ᱢᱤᱰᱤᱭᱟ ᱨᱮ ᱡᱟᱦᱟᱸ ᱵᱟᱹᱲᱤᱡ ᱦᱩᱭᱩᱜᱼᱟ, ᱚᱱᱟ ᱫᱚᱞᱮ ᱨᱚᱲ ᱧᱚᱜ ᱜᱮᱭᱟ᱾ ᱟᱨ ᱚᱱᱟ ᱡᱩᱫᱤ ᱠᱷᱟᱨᱟᱯ ᱯᱮ ᱵᱩᱡᱷᱟᱹᱣ ᱠᱷᱟᱱ ᱫᱚ ᱟᱨ ᱪᱮᱫ ᱤᱧ ᱞᱟᱹᱭᱟ? ᱛᱚ ᱟᱹᱰᱤᱜᱟᱱ ᱯᱮ ᱠᱚᱢᱮᱱᱴ ᱮᱫ ᱛᱟᱦᱮᱸᱫ ᱛᱟᱵᱚᱱ, ᱟᱹᱰᱤᱜᱟᱱ ᱯᱮ ᱨᱤᱠᱩᱭᱮᱥᱴ ᱮᱫ ᱛᱟᱦᱮᱸᱫ, ᱟᱡ ᱨᱤᱱ ᱜᱤᱫᱽᱨᱟᱹ ᱟᱨ ᱮᱨᱟᱦᱟᱜ ᱵᱷᱤᱰᱤᱭᱳ ᱟᱹᱜᱩᱭ ᱢᱮ᱾ ᱛᱚ ᱤᱧ ᱫᱚ ᱱᱟᱦᱟᱜ ᱵᱟᱹᱧ ᱪᱟᱞᱟᱣ ᱠᱟᱛᱮ ᱵᱟᱹᱧ ᱟᱹᱜᱩ ᱫᱟᱲᱮᱭᱟᱜᱼᱟ᱾ ᱛᱚ ᱡᱟᱦᱟᱸ ᱱᱟᱦᱟᱜ ᱥᱳᱥᱟᱞ ᱢᱤᱰᱤᱭᱟ ᱨᱮ ᱢᱮᱱᱟᱜᱼᱟ, ᱚᱱᱟ ᱜᱮ ᱱᱟᱦᱟᱜ ᱤᱧ ᱫᱮᱠᱷᱟᱣ ᱟᱯᱮ ᱛᱟᱵᱚᱣᱟ, ᱦᱮᱸ ᱪᱮ᱾ ᱧᱮᱞ ᱪᱟᱵᱟ ᱥᱟᱶᱛᱮ ᱜᱮ ᱱᱟᱦᱟᱜ ᱵᱷᱤᱰᱤᱭᱳ ᱫᱚ ᱱᱟᱦᱟᱜ ᱪᱟᱵᱟᱜ ᱛᱟᱵᱚᱣᱟ᱾ ᱟᱨ ᱫᱚᱦᱲᱟ ᱫᱚ ᱱᱟᱦᱟᱜ ᱟᱞᱚᱯᱮ ᱨᱤᱠᱩᱭᱮᱥᱴ ᱛᱟᱵᱚᱣᱟ᱾ ᱤᱧ ᱫᱚ ᱠᱟᱹᱴᱤᱡ ᱠᱟᱹᱢᱤ ᱨᱮ ᱠᱟᱹᱴᱤᱡ ᱵᱮᱥᱛᱚ ᱧᱚᱜ ᱨᱮ ᱢᱤᱱᱟᱹᱧᱟ᱾ ᱱᱤᱛᱚᱜ ᱦᱚᱸ ᱱᱟᱦᱟᱜ ᱦᱚᱨᱚᱵᱚᱨᱚ ᱱᱚᱜᱼᱚᱭ ᱠᱷᱟᱹᱞᱤ ᱡᱟᱥᱴ ᱤᱧ ᱥᱮᱴᱮᱨ ᱟᱠᱟᱱᱟ, ᱟᱨ ᱠᱷᱟᱹᱞᱤ ᱱᱤᱛᱚᱜ ᱱᱟᱦᱟᱜ ᱟᱵᱚᱨᱮᱱ ᱯᱨᱚᱰᱭᱩᱥᱟᱨ ᱠᱚ ᱟᱹᱣᱨᱤ ᱠᱚ ᱥᱮᱴᱮᱨᱚᱜ ᱛᱮᱜᱮ ᱱᱟᱦᱟᱜ ᱠᱟᱹᱢᱤ ᱱᱟᱦᱟᱜ ᱟᱹᱣᱨᱤ ᱵᱚᱱ ᱮᱦᱚᱵᱟ᱾ ᱟᱨ ᱯᱨᱚᱰᱭᱩᱥᱟᱨ ᱠᱚ ᱦᱮᱡ ᱞᱮᱱᱠᱷᱟᱱ ᱜᱮ ᱠᱟᱹᱢᱤ ᱵᱚᱱ ᱮᱦᱚᱵᱟ᱾ ᱛᱚ ᱟᱯᱮ ᱱᱚᱣᱟ ᱵᱷᱤᱰᱤᱭᱳ ᱧᱮᱞ ᱛᱟᱵᱚᱱ ᱯᱮ, ᱞᱚᱵᱚ ᱦᱟᱸᱥᱫᱟ ᱟᱡ ᱵᱟᱹᱦᱩ ᱟᱨ ᱜᱤᱫᱽᱨᱟᱹᱣᱟᱜ ᱠᱞᱤᱯᱥ ᱟᱨ ᱦᱚᱧᱦᱟᱨ ᱛᱮᱫ ᱦᱟᱲᱟᱢᱟᱜ ᱠᱞᱤᱯᱥ, ᱦᱚᱧᱦᱟᱨ ᱛᱮᱫ ᱦᱟᱲᱟᱢ ᱪᱮᱫ ᱠᱚᱠᱚ ᱞᱟᱹᱭᱮᱜᱼᱟ, ᱚᱱᱟ ᱠᱚ ᱟᱸᱡᱚᱢ ᱛᱟᱵᱚᱱ ᱯᱮ᱾ ᱟᱪᱪᱷᱟ ᱜᱚᱢᱠᱮ, ᱟᱹᱵᱤᱱᱟᱜ ᱧᱩᱛᱩᱢ ᱫᱚ? ᱵᱷᱟᱫᱟᱣ ᱴᱩᱰᱩ᱾ ᱵᱷᱟᱫᱟᱣ ᱴᱩᱰᱩ᱾ ᱟᱹᱛᱩ ᱫᱚ? ᱥᱟᱱᱠᱩᱥᱯᱟᱫᱟ᱾ ᱥᱟᱱᱠᱩᱥᱯᱟᱫᱟ᱾ ᱚᱠᱟ ᱰᱤᱥᱴᱨᱤᱠᱴ? ᱱᱚᱣᱟ ᱠᱮᱣᱡᱷᱚᱨ ᱠᱟᱱᱟ? ᱠᱮᱣᱡᱷᱚᱨ᱾ ᱟᱪᱪᱷᱟ᱾ ᱟᱹᱵᱤᱱ ᱞᱚᱵᱚ ᱦᱟᱸᱥᱫᱟᱜ ᱫᱚ ᱪᱤᱞᱤ ᱦᱩᱭᱩᱜ ᱛᱟᱹᱵᱤᱱᱟ? ᱡᱟᱶᱟᱭ ᱜᱚᱢᱠᱮ᱾ ᱡᱟᱶᱟᱭ᱾ ᱛᱤᱱᱟᱹᱜ ᱫᱤᱱ ᱦᱩᱭ ᱞᱮᱱᱟ ᱦᱚᱯᱚᱱ ᱮᱨᱟ ᱵᱮᱱ ᱮᱢᱟᱫᱮ ᱛᱟᱦᱮᱸᱫ? ᱦᱚᱯᱚᱱ ᱮᱨᱟ ᱫᱚ ᱟᱹᱞᱤᱧ ᱫᱚ ᱩᱱᱟᱹᱜ ᱢᱟ ᱵᱟᱹᱞᱤᱧ ᱩᱭᱦᱟᱹᱨ ᱫᱟᱲᱮᱭᱟᱜᱼᱟ᱾ ᱚᱱᱠᱟᱛᱮ 6-7 ᱵᱚᱨᱥᱚ ᱫᱚ ᱦᱩᱭᱮᱱᱟ᱾ ᱦᱳᱭ, ᱚᱱᱟ ᱠᱷᱚᱱ ᱵᱤᱥᱛᱤᱜᱼᱟ ᱵᱟᱝ? ᱵᱤᱥᱛᱤᱜᱼᱟ᱾ ᱟᱫᱚ ᱦᱚᱯᱚᱱ ᱮᱨᱟ ᱫᱚ ᱱᱤᱛᱚᱜ ᱫᱚ ᱚᱠᱟ ᱟᱹᱵᱤᱱ ᱴᱷᱮᱱ ᱜᱮ ᱢᱮᱱᱟᱭᱟ? ᱦᱳᱭ, ᱟᱹᱞᱤᱧ ᱴᱷᱮᱱ ᱜᱮ ᱢᱮᱱᱟᱭᱟ᱾ ᱟᱫᱚ ᱚᱸᱰᱮ ᱢᱟ ᱩᱱᱤ ᱡᱟᱶᱟᱭ ᱠᱚᱲᱟ ᱵᱟᱹᱱᱩᱭ ᱠᱷᱟᱱ ᱫᱚ ᱟᱨ ᱪᱮᱫ ᱮ ᱪᱤᱠᱟᱹᱭᱟ? ᱪᱮᱫ ᱫᱩᱣᱟᱹᱨ ᱵᱟᱯᱞᱟ ᱵᱮᱥ ᱵᱮᱥ ᱛᱮᱜᱮ? ᱦᱳᱭ, ᱵᱮᱥ ᱵᱮᱥ ᱛᱮᱜᱮ ᱟᱞᱮ ᱡᱟᱶᱟᱭ ᱞᱮᱱᱟ᱾ ᱚ, ᱜᱚᱱᱯᱚᱱ ᱠᱚᱯᱮ ᱡᱚᱢ ᱟᱠᱟᱫᱼᱟ? ᱦᱳᱭ᱾ ᱜᱚᱱᱯᱚᱱ ᱠᱚᱞᱮ ᱡᱚᱢ ᱟᱠᱟᱫᱼᱟ, ᱛᱟᱨᱯᱚᱨᱮ ᱵᱟᱞᱟ ᱵᱚᱱᱫᱷᱩ ᱦᱚᱸ ᱢᱟᱲᱟᱝ ᱠᱷᱚᱱ ᱟᱞᱮ ᱦᱚᱸ ᱦᱮᱡ ᱥᱮᱱ ᱦᱚᱸ ᱦᱩᱭ ᱞᱮᱱᱟ᱾ ᱦᱮᱡ ᱥᱮᱱ ᱜᱮ᱾ ᱦᱮᱸ᱾ ᱮᱱᱠᱷᱟᱱ ᱱᱤᱛᱚᱜ ᱫᱚ ᱢᱟᱹᱭ ᱜᱤᱫᱽᱨᱟᱹ ᱫᱚ ᱚᱠᱟᱨᱮ ᱢᱮᱱᱟᱭᱟ? ᱩᱱᱤ ᱞᱚᱵᱚ ᱡᱟᱦᱟᱸᱭ ᱵᱟᱯᱞᱟ ᱞᱮᱱᱟ, ᱩᱱᱤ ᱫᱚ ᱚᱠᱟᱨᱮ ᱢᱮᱱᱟᱭᱟ? ᱱᱤᱛᱚᱜ ᱵᱷᱚᱫᱨᱚ ᱠᱟᱫᱟ᱾ ᱱᱟᱞᱦᱟ ᱠᱟᱱᱟᱭ? ᱦᱚᱸ, ᱱᱟᱞᱦᱟ ᱠᱟᱱᱟᱭ, ᱠᱩᱲᱤ ᱜᱤᱫᱽᱨᱟᱹ ᱢᱤᱫᱴᱟᱝ ᱦᱩᱭᱮᱱᱟ, ᱮᱱᱠᱷᱟᱱ ᱛᱚ ᱚᱞ ᱦᱚᱪᱚ ᱫᱚᱨᱠᱟᱨ᱾ ᱚᱞ ᱦᱚᱪᱚ ᱫᱚᱨᱠᱟᱨ ᱛᱮ ᱱᱮᱛᱟᱨ ᱞᱚᱵᱚ ᱦᱟᱸᱥᱫᱟ ᱪᱮᱫ ᱮ ᱠᱟᱹᱢᱤ ᱠᱟᱱᱟ ᱵᱟᱲᱟᱭᱟᱵᱤᱱ? ᱱᱤᱛᱚᱜ ᱚᱠᱟᱨᱮ ᱢᱮᱱᱟᱭᱟ ᱵᱟᱲᱟᱭᱟᱵᱤᱱ? ᱟᱹᱞᱤᱧ ᱩᱱᱟᱹᱜ ᱫᱚ ᱵᱟᱹᱞᱤᱧ ᱵᱟᱲᱟᱭ ᱫᱟᱲᱮᱭᱟᱜᱼᱟ᱾ ᱦᱤᱨᱤ ᱦᱚᱸ ᱢᱤᱫ ᱫᱷᱟᱣ ᱵᱟᱭ ᱦᱮᱡ ᱟᱠᱟᱱᱟ? ᱵᱟᱝᱟ, ᱯᱟᱨᱟ ᱱᱩᱠᱩ ᱟᱹᱜᱩ ᱠᱟᱛᱮ ᱟᱨ ᱫᱚᱥᱨᱟ ᱢᱟ ᱩᱱᱤ ᱢᱟ ᱦᱮᱡ ᱜᱮ ᱵᱟᱭ ᱦᱮᱡ ᱞᱮᱱᱟ᱾ ᱟᱹᱵᱤᱱ ᱤᱫᱤ ᱦᱚᱴᱚ ᱞᱮᱠᱟ ᱢᱤᱫ ᱫᱷᱟᱣ ᱜᱟᱱ ᱯᱮ ᱪᱟᱞᱟᱣ ᱞᱮᱱᱟ? ᱵᱟᱝᱟ, ᱩᱱᱤ ᱢᱟ ᱢᱟᱹᱡᱷᱤ ᱦᱟᱲᱟᱢ ᱯᱟᱨᱟ ᱢᱮᱱ ᱠᱟᱜ ᱤᱧ ᱜᱮ ᱱᱟᱦᱟᱜ ᱤᱧ ᱞᱟᱹᱭᱟ, ᱱᱚᱰᱮ ᱦᱮᱡ ᱞᱮᱱᱠᱷᱟᱱ ᱟᱨ ᱚᱠᱚᱭ ᱴᱷᱮᱱ ᱞᱤᱧ ᱵᱟᱹᱜᱤ ᱦᱚᱴᱚ ᱟᱭᱟ ᱤᱫᱤ ᱠᱟᱛᱮ ᱦᱚᱸ? ᱢᱮᱲᱦᱮᱫ ᱥᱟᱠᱚᱢ ᱦᱚᱸ ᱢᱮᱱᱟᱜ ᱜᱮᱭᱟ ᱢᱟᱹᱭ ᱴᱷᱮᱱ? ᱢᱮᱲᱦᱮᱫ ᱥᱟᱠᱚᱢ ᱦᱚᱸ ᱢᱮᱱᱟᱜ ᱜᱮᱭᱟ᱾ ᱛᱮᱦᱮᱧ ᱫᱷᱟᱹᱵᱤᱡ ᱢᱮᱱᱟᱜ ᱜᱮᱭᱟ? ᱢᱮᱱᱟᱜ ᱵᱟᱠᱷᱟᱱ ᱫᱚ᱾ ᱟᱫᱚ ᱠᱟᱛᱷᱟ ᱫᱚ ᱵᱟᱭ ᱪᱷᱤᱸᱰᱟᱹᱣ ᱟᱠᱟᱱᱟ? ᱵᱟᱭ ᱪᱷᱤᱸᱰᱟᱹᱣ ᱟᱠᱟᱱᱟ, ᱢᱮᱲᱦᱮᱫ ᱥᱟᱠᱚᱢ ᱨᱮ ᱛᱤ ᱨᱮ ᱛᱟᱭ ᱢᱮᱱᱟᱜ ᱜᱮᱭᱟ᱾ ᱢᱟᱹᱭᱟᱜ ᱧᱩᱛᱩᱢ ᱫᱚ ᱪᱤᱞᱤ? ᱢᱟᱫᱚ ᱴᱩᱰᱩ᱾ ᱟᱨ ᱩᱱᱤ ᱟᱡᱤᱡ ᱜᱤᱫᱽᱨᱟᱹ? ᱦᱳᱭ, ᱱᱤᱛᱚᱜ ᱠᱚ ᱦᱟᱸᱥᱫᱟ ᱟᱠᱟᱫ ᱫᱮᱭᱟ᱾ ᱦᱟᱸᱥᱫᱟ? ᱦᱟᱸᱥᱫᱟ ᱟᱠᱟᱱᱟ᱾ ᱟᱪᱪᱷᱟ, ᱩᱱᱤ ᱠᱩᱲᱤ ᱜᱤᱫᱽᱨᱟᱹ? ᱯᱚᱨᱟᱭᱱᱤ ᱦᱟᱸᱥᱫᱟ᱾ ᱯᱚᱨᱟᱭᱱᱤ ᱦᱟᱸᱥᱫᱟ᱾ ᱦᱟᱸᱥᱫᱟ ᱦᱚᱲ ᱴᱷᱮᱱᱮ ᱡᱟᱶᱟᱭ ᱠᱟᱱ, ᱢᱟᱱᱮ ᱞᱚᱵᱚ ᱵᱤᱱ ᱮᱢᱟᱫᱮ ᱛᱟᱦᱮᱸᱫ᱾ ᱦᱳᱭ᱾ ᱞᱚᱵᱚ ᱫᱚ ᱛᱤᱱᱟᱹᱜ ᱰᱷᱮᱨᱮ ᱵᱟᱯᱞᱟ ᱟᱠᱟᱱᱟ, ᱚᱱᱟ ᱠᱚᱵᱤᱱ ᱵᱟᱲᱟᱭᱟ? ᱟᱹᱞᱤᱧ ᱢᱟ ᱵᱟᱹᱞᱤᱧ ᱵᱟᱲᱟᱭ ᱫᱟᱲᱮᱭᱟᱜ ᱠᱟᱱ, ᱞᱚᱵᱚ ᱢᱟ ᱟᱹᱞᱤᱧ ᱢᱟᱞᱤᱧ ᱵᱟᱲᱟᱭᱟ, ᱟᱹᱞᱤᱧ ᱦᱚᱯᱚᱱ ᱮᱨᱟ ᱜᱮᱞᱤᱧ ᱮᱢ ᱟᱠᱟᱣᱟᱫ ᱜᱮᱭᱟ᱾ ᱛᱚ ᱢᱟᱨᱟᱝ ᱠᱩᱥᱤ᱾ ᱟᱪᱪᱷᱟ, ᱞᱚᱵᱚ ᱦᱟᱸᱥᱫᱟ ᱫᱚᱵᱤᱱ ᱵᱟᱲᱟᱭᱟ? ᱦᱚᱸ, ᱵᱟᱲᱟᱭᱟᱞᱤᱧ᱾ ᱪᱮᱫ ᱞᱮᱠᱟ ᱵᱤᱱ ᱵᱟᱲᱟᱭᱟ? ᱟᱹᱞᱤᱧ ᱫᱚ ᱩᱱᱤ ᱫᱚ ᱠᱩᱢᱟᱹᱝ ᱠᱩᱲᱤ ᱤᱫᱤ ᱞᱮᱫᱮᱭᱟᱭ᱾ ᱪᱮᱫ ᱵᱤᱱ ᱢᱮᱛᱟᱭᱟ ᱞᱚᱵᱚ ᱦᱟᱸᱥᱫᱟ? ᱞᱚᱵᱚ ᱦᱟᱸᱥᱫᱟ ᱫᱚ ᱪᱮᱫ ᱟᱡᱟᱜ ᱵᱤᱵᱮᱠ ᱱᱟᱥᱮᱱᱟᱜ ᱦᱚᱸ ᱵᱟᱹᱱᱩᱜ ᱟᱱᱟ, ᱜᱤᱫᱽᱨᱟᱹ ᱯᱤᱪᱷᱟᱹ ᱨᱮ ᱫᱟᱭᱟ ᱢᱟᱭᱟ ᱪᱮ ᱮᱨᱟ ᱩᱨᱩ ᱪᱮᱛᱟᱱ ᱨᱮ ᱫᱟᱭᱟ ᱢᱟᱭᱟ ᱛᱟᱭ ᱵᱟᱹᱱᱩᱜ ᱟᱱᱟ ᱱᱟᱥᱮᱱᱟᱜ᱾ ᱩᱱᱤ ᱞᱚᱵᱚ ᱡᱟᱦᱟᱸᱭ ᱤᱫᱤ ᱞᱮᱫᱮᱭᱟ, ᱩᱱᱤ ᱢᱟᱹᱭ ᱜᱤᱫᱽᱨᱟᱹᱣᱟᱜ ᱧᱩᱛᱩᱢ ᱫᱚ? ᱩᱱᱤ ᱫᱚ ᱢᱟᱫᱚ ᱦᱟᱸᱥᱫᱟ ᱱᱤᱛᱚᱝ ᱫᱚ᱾ ᱤᱧᱤᱧ ᱵᱟᱰᱟᱭᱟ ᱰᱟᱹᱦᱤ ᱠᱩᱥᱯᱟᱫᱟ ᱠᱷᱚᱱᱮ ᱵᱟᱯᱞᱟ ᱞᱮᱱᱟ᱾ ᱟᱫᱚ ᱵᱟᱯᱞᱟᱭᱮᱱ ᱯᱚᱨᱮ ᱫᱚᱠᱤᱱ ᱵᱟᱯᱟᱜ ᱠᱟᱱᱟ᱾ ᱟᱫᱚ ᱵᱟᱯᱟᱜ ᱮᱱ ᱯᱚᱨᱮ ᱫᱚ ᱱᱟᱦᱟᱜ ᱫᱚ ᱥᱚᱢᱯᱩᱨᱱᱚ ᱫᱚ ᱵᱟᱯᱟᱜ ᱫᱚ ᱵᱟᱝ ᱦᱩᱭ ᱟᱠᱟᱱᱟ᱾ ᱪᱤᱠᱟᱹᱛᱮ ᱢᱮᱲᱦᱮᱫ ᱥᱟᱠᱚᱢ ᱢᱟ ᱵᱟᱝ ᱤᱭᱟᱹ ᱟᱠᱟᱱᱟ, ᱛᱟᱨᱯᱚᱨᱮ ᱢᱚᱬᱮ ᱯᱟᱸᱪ ᱫᱩᱲᱩᱵ ᱠᱟᱛᱮ ᱠᱟᱛᱷᱟ ᱵᱟᱝ ᱛᱚᱯᱟᱜ ᱟᱠᱟᱱᱟ᱾ ᱵᱟᱭ ᱛᱚᱯᱟᱜ ᱟᱠᱟᱱᱟ᱾ ᱢᱮᱲᱦᱮᱫ ᱥᱟᱠᱚᱢ ᱢᱮᱱᱟᱜ ᱜᱮᱭᱟ? ᱢᱮᱲᱦᱮᱫ ᱥᱟᱠᱚᱢ ᱢᱮᱱᱟᱜ ᱜᱮᱭᱟ᱾ ᱟᱨ ᱜᱤᱫᱽᱨᱟᱹ ᱛᱟᱹᱠᱤᱱ ᱱᱟᱦᱟᱜ ᱠᱩᱲᱤ ᱜᱤᱫᱽᱨᱟᱹ ᱢᱤᱫᱴᱤᱡ ᱢᱮᱱᱟᱭ ᱜᱮᱭᱟ᱾ ᱠᱩᱲᱤ ᱜᱤᱫᱽᱨᱟᱹ ᱢᱮᱱᱟᱭ ᱜᱮᱭᱟ᱾ ᱟᱪᱪᱷᱟ, ᱟᱨ ᱞᱚᱵᱚ ᱫᱚ ᱟᱢ ᱡᱟᱶᱟᱭ ᱠᱟᱱᱟᱭ ᱛᱚ? ᱞᱚᱵᱚ ᱦᱟᱸᱥᱫᱟ, ᱵᱞᱚᱜᱟᱨ᱾ ᱟᱫᱚ ᱪᱮᱫ ᱞᱮᱠᱟ? ᱟᱫᱚ ᱟᱯᱮ ᱚᱲᱟᱜ ᱦᱮᱡ ᱦᱩᱭ ᱞᱮᱱᱟ, ᱥᱟᱹᱨᱤᱜᱮ ᱟᱡ ᱵᱟᱹᱦᱩ ᱠᱟᱱᱟᱢ ᱪᱮ ᱵᱟᱝᱟ? ᱟᱡ ᱵᱟᱹᱦᱩ ᱠᱟᱱ ᱜᱮᱭᱟᱞᱤᱧ᱾ ᱟᱡ ᱵᱟᱹᱦᱩ ᱠᱟᱱᱟᱢ? ᱟᱫᱚ ᱪᱮᱫ ᱦᱚᱸ ᱵᱟᱝᱟ, ᱟᱞᱮ ᱢᱟ ᱢᱤᱰᱤᱭᱟ ᱨᱮᱞᱮ ᱠᱟᱹᱢᱤ ᱠᱟᱱᱟ, ᱥᱳᱥᱟᱞ ᱢᱤᱰᱤᱭᱟ ᱨᱮ᱾ ᱮᱱᱛᱮᱱ ᱵᱷᱤᱰᱤᱭᱳ ᱠᱚᱢ ᱧᱮᱞ ᱟᱠᱟᱫᱼᱟ ᱥᱮ ᱵᱟᱝᱟ? ᱟᱢ ᱡᱟᱶᱟᱭ ᱢᱟ, ᱟᱢ ᱡᱟᱶᱟᱭ ᱠᱷᱟᱹᱛᱤᱨ ᱢᱤᱫᱴᱟᱝ ᱠᱩᱲᱤ ᱜᱚᱡ ᱮᱱ ᱫᱚᱭ᱾ ᱤᱫᱤ ᱪᱚᱝ ᱵᱟᱹᱞᱤᱧ ᱵᱟᱰᱟᱭᱟ, ᱵᱷᱤᱰᱤᱭᱳ ᱠᱚ ᱵᱟᱹᱞᱤᱧ ᱧᱮᱞ ᱵᱟᱲᱟᱭᱮᱫᱼᱟ ᱟᱹᱞᱤᱧ ᱫᱚ᱾ ᱤᱭᱩᱴᱩᱵᱽ ᱠᱚᱨᱮ ᱵᱟᱢ ᱧᱮᱞ ᱟᱠᱟᱫᱼᱟ? ᱢᱟᱥᱮ, ᱮ ᱵᱤᱴᱤ, ᱪᱮᱫ ᱛᱟᱢ ᱧᱩᱛᱩᱢ? ᱢᱟᱥᱮ, ᱢᱟᱥᱮ, ᱪᱮᱫ ᱛᱟᱢ ᱵᱤᱴᱤ ᱧᱩᱛᱩᱢ? ᱨᱟᱱᱤ ᱦᱟᱸᱥᱫᱟ᱾ ᱯᱚᱨᱟᱭᱱᱤ ᱦᱟᱸᱥᱫᱟ᱾ ᱚᱠᱟ ᱠᱞᱟᱥ ᱮᱢ ᱚᱞᱚᱜ ᱠᱟᱱᱟ? 4 ᱠᱞᱟᱥ᱾ 4 ᱠᱞᱟᱥ᱾ ᱟᱫᱚ ᱵᱟᱵᱟᱣᱟᱜ ᱧᱩᱛᱩᱢ ᱪᱮᱫ? ᱢᱟᱥᱮ ᱞᱟᱹᱭ ᱢᱮ᱾ ᱞᱚᱵᱚ ᱦᱟᱸᱥᱫᱟ᱾ ᱞᱚᱵᱚ ᱦᱟᱸᱥᱫᱟ᱾ ᱧᱮᱞ ᱠᱟᱫᱮᱭᱟᱢ? ᱥᱟᱢᱱᱟ ᱥᱟᱢᱱᱤᱢ ᱧᱮᱞ ᱠᱟᱫᱮᱭᱟ ᱪᱮ ᱯᱷᱳᱴᱳ ᱠᱚᱨᱮ? ᱯᱷᱳᱴᱳ ᱠᱚᱨᱮ᱾ ᱯᱷᱳᱴᱳ ᱠᱚᱨᱮ ᱜᱮ᱾ ᱟᱫᱚ ᱪᱮᱫ ᱞᱮᱠᱟ, ᱯᱷᱳᱱ ᱵᱟᱲᱟ ᱟᱵᱤᱱᱟ ᱪᱮ ᱵᱟᱝᱟ? ᱵᱟᱝᱜᱮ᱾ ᱵᱟᱭ ᱯᱷᱳᱱ ᱟᱵᱤᱱᱟ? ᱟᱨ ᱫᱚᱛᱚ ᱯᱮᱱᱴ ᱠᱚᱭ ᱠᱤᱨᱤᱧᱟᱢ ᱠᱟᱱᱟ ᱪᱮ ᱵᱟᱝᱟ? ᱵᱟᱝ᱾ ᱵᱟᱭ ᱠᱤᱨᱤᱧᱟᱢ ᱠᱟᱱᱟ ᱵᱟᱝ? ᱟᱪᱪᱷᱟ, ᱴᱷᱤᱠ ᱜᱮᱭᱟ᱾ ᱟᱫᱚ ᱟᱢ ᱵᱟᱵᱟ ᱪᱮᱫ ᱞᱮᱠᱟᱨᱮ ᱟᱹᱵᱤᱱ ᱴᱷᱮᱱᱮ ᱨᱩᱣᱟᱹᱲᱟ, ᱚᱱᱟ ᱵᱚᱱ ᱧᱮᱞᱟᱵᱚᱱ, ᱵᱩᱫᱷᱤᱭᱟᱵᱚᱱ, ᱨᱩᱣᱟᱹᱲ ᱠᱟᱱᱟᱭ ᱪᱮ ᱵᱟᱝᱟ᱾ ᱦᱮᱸ, ᱪᱮᱥᱴᱟᱭᱮᱫᱼᱟ ᱵᱚᱱ ᱡᱚᱛᱚ ᱦᱚᱲᱛᱮ, ᱡᱟᱛᱮ ᱩᱭᱦᱟᱹᱨ ᱠᱟᱛᱮ ᱠᱚᱢ ᱥᱮ ᱠᱚᱢ ᱟᱹᱵᱤᱱᱟᱜ ᱠᱟᱛᱷᱟᱭ ᱵᱩᱡᱷᱟᱹᱣ ᱢᱟ᱾ ᱪᱮᱫ ᱞᱮᱠᱟ, ᱟᱢ ᱵᱟᱵᱟ ᱥᱟᱞᱟᱜ ᱧᱟᱯᱟᱢ ᱥᱟᱱᱟ ᱢᱮ ᱜᱮᱭᱟ ᱥᱮ ᱵᱟᱝᱟ? ᱵᱟᱝᱟ, ᱵᱟᱢ ᱠᱩᱥᱤᱭᱟᱭᱟ? ᱪᱮᱫᱟᱜ? ᱴᱷᱤᱠ ᱜᱮᱭᱟ, ᱦᱟᱹᱱᱤ ᱢᱟᱫᱚ ᱢᱟᱹᱭ, ᱞᱟᱹᱭᱟᱢ ᱠᱟᱹᱱᱟᱹᱧ, ᱟᱸᱡᱚᱢᱮᱫ ᱟᱢ ᱪᱮ? ᱴᱷᱤᱠ ᱜᱮᱭᱟ᱾ ᱦᱳᱭ, ᱵᱷᱤᱰᱤᱭᱳ ᱠᱚ ᱧᱮᱞ ᱢᱮ, ᱤᱭᱩᱴᱩᱵᱽ ᱨᱮ ᱟᱲᱟᱜ ᱟᱠᱟᱱᱟ᱾ ᱟᱞᱮ ᱢᱟ ᱵᱟᱞᱮ ᱵᱟᱲᱟᱭ ᱛᱟᱦᱮᱱ ᱵᱟᱯᱞᱟ ᱟᱠᱟᱱᱟᱭ ᱢᱮᱱᱛᱮ, ᱰᱟᱺᱜᱩᱣᱟᱹ ᱜᱮ ᱜᱚᱴᱟᱭ ᱞᱟᱹᱭᱚᱜ ᱠᱟᱱᱟ ᱛᱚ᱾ ᱟᱫᱚ ᱟᱡ ᱠᱷᱟᱹᱛᱤᱨ ᱢᱤᱫᱴᱟᱝ ᱱᱟᱦᱟᱜ ᱠᱩᱲᱤ ᱜᱚᱡ ᱟᱠᱟᱱᱟᱭ᱾ ᱟᱫᱚ ᱤᱱᱟᱹ ᱯᱚᱨᱮ ᱜᱮ ᱱᱟᱦᱟᱜ ᱱᱚᱣᱟ ᱠᱚ ᱵᱟᱲᱟᱭᱮᱱᱟ ᱥᱳᱥᱟᱞ ᱢᱤᱰᱤᱭᱟ ᱨᱮᱜᱮ ᱡᱮ ᱵᱟᱯᱞᱟ ᱞᱮᱱᱟᱭ ᱢᱮᱱᱛᱮ᱾ ᱟᱢ ᱯᱚᱨᱮ ᱦᱚᱸ ᱢᱤᱫᱴᱟᱝ ᱮ ᱟᱹᱜᱩ ᱞᱮᱫᱮᱭᱟ ᱪᱮᱛᱟ ᱵᱟ? ᱟᱹᱵᱤᱱ ᱵᱟᱯᱞᱟ ᱯᱚᱨᱮ ᱦᱚᱸ ᱟᱹᱜᱩ ᱞᱮᱫᱮᱭᱟ ᱢᱤᱫᱴᱟᱝ? ᱵᱟᱝ ᱟᱸᱡᱚᱢᱚᱜ ᱠᱟᱱᱟ? ᱦᱳᱭ, ᱵᱟᱞᱮᱥᱚᱨ ᱥᱮᱫ ᱨᱮᱜᱮ ᱟᱹᱜᱩ ᱞᱮᱫᱮᱭᱟ᱾ ᱚ ᱦᱚᱸ, ᱩᱱᱤ ᱫᱚ ᱟᱫᱚ ᱵᱟᱞᱮᱥᱚᱨ ᱥᱮᱫ ᱨᱮᱜᱮ ᱟᱹᱜᱩ ᱞᱮᱫᱮᱭᱟ᱾ ᱟᱵᱚ ᱥᱟᱱᱛᱟᱲ ᱥᱮ ᱤᱭᱟᱹ ᱠᱟᱱᱟᱭ, ᱪᱷᱟᱹᱛᱤᱠ ᱠᱟᱱᱟᱭ? ᱞᱟᱲᱠᱟ, ᱞᱟᱲᱠᱟ᱾ ᱞᱟᱲᱠᱟᱭ ᱟᱹᱜᱩ ᱠᱮᱫᱮᱭᱟ ᱵᱟᱝ? ᱚ ᱦᱚᱸ᱾ ᱟᱫᱚ ᱪᱮᱫ ᱞᱮᱠᱟ, ᱞᱚᱵᱚ ᱦᱟᱸᱥᱫᱟ ᱫᱚᱢ ᱩᱭᱦᱟᱹᱨ ᱵᱟᱲᱟᱭ ᱠᱟᱱᱟ ᱪᱮ ᱵᱟᱝᱟ? ᱵᱟᱝ ᱜᱮ, ᱟᱹᱞᱤᱧ ᱩᱱᱟᱹᱜ ᱫᱤᱱ ᱦᱩᱭᱱᱟ ᱟᱭᱳ ᱛᱟᱠᱚ ᱚᱲᱟᱜ ᱨᱮᱞᱤᱧ ᱛᱟᱦᱮᱸ ᱠᱟᱱᱟ ᱥᱮ, ᱮᱱᱠᱷᱟᱱ ᱟᱫᱚ ᱵᱟᱝ ᱜᱮ ᱟᱹᱞᱤᱧᱟᱜ ᱪᱮᱫ ᱦᱚᱸ ᱵᱟᱭ ᱵᱩᱡᱷᱟᱹᱜᱼᱟ, ᱟᱫᱚ ᱩᱭᱦᱟᱹᱨ ᱠᱟᱛᱮ ᱪᱮᱫ? ᱟᱫᱚ ᱫᱚᱦᱚ ᱨᱩᱣᱟᱹᱲ ᱢᱮ ᱠᱷᱟᱱᱮ ᱪᱮᱫ ᱞᱮᱠᱟᱢ ᱪᱟᱞᱟᱜᱼᱟ ᱪᱮ ᱵᱟᱝᱟ? ᱚᱱᱟ ᱫᱚ ᱩᱱ ᱡᱚᱦᱚᱜ ᱧᱮᱞ ᱦᱩᱭᱩᱜᱼᱟ, ᱪᱟᱞᱟᱜ ᱛᱮ᱾ ᱟᱫᱚ ᱪᱮᱫ ᱞᱮᱠᱟ ᱩᱱᱫᱤᱱ ᱠᱷᱟᱹᱯᱟᱹᱨᱤᱭᱟᱹ ᱫᱟᱞ ᱛᱚᱞ ᱵᱟᱲᱟ ᱢᱮᱜᱮ ᱛᱟᱦᱮᱱᱟᱭ ᱥᱮ ᱵᱟᱝᱟ? ᱵᱟᱝ, ᱚᱱᱠᱟ ᱫᱚᱞᱮ ᱛᱟᱯᱟᱢ ᱵᱟᱲᱟᱜ ᱛᱟᱦᱮᱸᱫ ᱜᱮᱭᱟ ᱟᱫᱚ᱾ ᱟᱫᱚ ᱪᱮᱫ ᱞᱮᱠᱟ ᱵᱩᱞᱩᱜ ᱛᱟᱦᱮᱱᱟᱭ ᱩᱱᱫᱤᱱ ᱠᱷᱚᱱ? ᱵᱟᱝ ᱜᱮ, ᱵᱩᱞ ᱠᱚᱫᱚ ᱵᱟᱭ ᱵᱩᱞᱩᱜᱼᱟ᱾ ᱚ, ᱱᱮᱛᱟᱨ ᱢᱟ ᱪᱮᱛᱟᱭ ᱵᱩᱞᱩᱜ ᱠᱟᱱ᱾ ᱟᱫᱚ ᱪᱮᱫ ᱠᱚᱢ ᱠᱟᱹᱢᱤ ᱠᱟᱱᱟ ᱟᱢ ᱫᱚ? ᱱᱚᱝᱠᱟ ᱢᱤᱥᱛᱨᱤ ᱥᱟᱞᱟᱜ ᱞᱮ ᱠᱟᱹᱢᱤ ᱠᱟᱱᱟ᱾ ᱚ ᱦᱚᱸ, ᱯᱟᱠᱟ ᱞᱮᱵᱟᱨ ᱮᱢ? ᱦᱳᱭ᱾ ᱟᱪᱪᱷᱟ, ᱟᱪᱪᱷᱟ᱾ ᱴᱷᱤᱠ ᱜᱮᱭᱟ, ᱱᱚᱝᱠᱟ ᱱᱟᱦᱟᱜ ᱟᱨᱦᱚᱸ ᱫᱚᱨᱠᱟᱨ ᱯᱟᱲᱟᱜ ᱠᱷᱟᱱ ᱟᱢ ᱴᱷᱮᱱ ᱥᱮᱱ ᱠᱟᱛᱮ ᱱᱟᱦᱟᱜ ᱵᱷᱤᱰᱤᱭᱳ ᱵᱮᱱᱟᱣ ᱦᱩᱭᱩᱜᱼᱟ᱾ ᱚᱱᱠᱟ ᱵᱚᱱ ᱧᱮᱞ ᱠᱮᱜᱼᱟ, ᱦᱚᱧᱦᱟᱨ ᱛᱮᱫ ᱦᱟᱲᱟᱢ ᱪᱮᱫ ᱮ ᱞᱟᱹᱭ ᱠᱮᱜᱼᱟ, ᱟᱡ ᱨᱮᱱ ᱜᱤᱫᱽᱨᱟᱹ, ᱟᱡᱤᱡ ᱮᱨᱟ ᱪᱮᱫ ᱠᱚᱠᱚ ᱞᱟᱹᱭ ᱠᱮᱜᱼᱟ᱾ ᱤᱧ ᱫᱚ ᱱᱤᱛᱚᱜ ᱤᱧᱟᱹᱜ ᱠᱟᱹᱢᱤ ᱧᱮᱞ ᱛᱟᱵᱚ ᱟᱨ ᱟᱯᱮ ᱦᱚᱸ ᱟᱯᱮᱭᱟᱜ ᱠᱟᱹᱢᱤ ᱧᱮᱞ ᱛᱟᱵᱚᱱ ᱯᱮ, ᱦᱮᱸ ᱪᱮ? ᱟᱨ ᱫᱚᱢᱮ ᱫᱚ ᱱᱟᱦᱟᱜ ᱟᱞᱚᱯᱮ ᱠᱷᱚᱡᱚᱜᱼᱟ ᱡᱮ ᱱᱟᱦᱟᱜ ᱵᱷᱤᱰᱤᱭᱳ ᱦᱤᱡᱩᱜ ᱜᱮᱭᱟ ᱢᱮᱱᱛᱮ᱾ ᱤᱧ ᱫᱚ ᱛᱟᱵᱚᱱ ᱠᱟᱹᱢᱤ ᱨᱮ ᱵᱮᱥᱛᱚ ᱦᱚᱲ ᱠᱟᱱᱟ ᱵᱚᱱ ᱵᱟᱹᱵᱩ᱾ ᱴᱟᱭᱤᱢ ᱵᱚᱱ ᱧᱟᱢ ᱞᱮᱠᱷᱟᱱ ᱱᱚᱝᱠᱟ ᱜᱮ ᱱᱟᱦᱟᱜ ᱤᱧ ᱵᱮᱱᱟᱣ ᱜᱚᱫ ᱟᱯᱮ ᱛᱟᱵᱚᱱ, ᱦᱮᱸ ᱪᱮ? ᱢᱟ ᱛᱚᱵᱮ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫᱟ᱾ ᱥᱟᱱᱟᱢ ᱠᱚᱜᱮ ᱡᱚᱦᱟᱨ᱾